ᱛᱚ ᱭᱟᱨ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱨᱮᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱳᱡᱽᱯᱩᱨᱤ ᱤᱭᱩᱴᱩᱵᱽ ᱪᱮᱱᱮᱞ ᱨᱮ᱾ ᱛᱚ ᱭᱟᱨ ᱜᱟᱛᱮ ᱠᱚ, ᱡᱮᱭᱥᱮ ᱠᱤ ᱦᱚᱞᱟᱱᱟᱜ ᱵᱷᱤᱰᱤᱭᱳ ᱨᱮ ᱡᱮᱧ ᱞᱟᱹᱭᱟᱫ ᱯᱮ ᱛᱟᱦᱮᱱᱟ ᱡᱮ ᱞᱤᱢᱚᱱ ᱦᱮᱢᱵᱨᱚᱢᱟᱜ ᱠᱟᱛᱷᱟ᱾ ᱦᱮᱸ ᱜᱟᱛᱮ ᱠᱚ, ᱡᱟᱦᱟᱸ ᱫᱚ ᱱᱚᱣᱟ ᱵᱷᱤᱰᱤᱭᱳ ᱨᱮ ᱡᱟᱦᱟᱸ ᱛᱷᱟᱢᱵᱱᱮᱞ ᱯᱮ ᱧᱮᱞ ᱧᱟᱢᱮᱫ ᱠᱟᱱᱟ ᱡᱚᱡᱚᱢ ᱱᱟᱠᱷᱟ ᱨᱮ, ᱱᱚᱣᱟ ᱵᱷᱤᱰᱤᱭᱳ ᱨᱮᱧ ᱞᱟᱹᱭᱟᱫ ᱯᱮ ᱛᱟᱦᱮᱱᱟ ᱡᱮ ᱞᱤᱢᱚᱱ ᱦᱮᱢᱵᱨᱚᱢ ᱵᱟᱝᱢᱟ ᱱᱚᱝᱠᱟ ᱜᱮ ᱥᱳᱥᱟᱞ ᱢᱤᱰᱤᱭᱟ ᱫᱟᱨᱟᱭ ᱛᱮ ᱵᱟᱲᱟᱭᱚᱜ ᱠᱟᱱᱟ ᱡᱮ ᱱᱟᱦᱟᱜ ᱱᱚᱣᱟ ᱱᱟᱠᱷᱟ ᱨᱮ ᱡᱮ ᱱᱩᱭ ᱠᱩᱲᱤ ᱜᱤᱫᱽᱨᱟᱹ ᱵᱚᱱ ᱧᱮᱞ ᱧᱟᱢᱮ ᱠᱟᱱᱟ, ᱱᱩᱭ ᱵᱤᱴᱤ ᱜᱤᱫᱽᱨᱟᱹ ᱵᱚᱱ ᱧᱮᱞ ᱧᱟᱢᱮ ᱠᱟᱱᱟ, ᱵᱟᱝᱢᱟ ᱠᱟᱛᱷᱟᱭ ᱞᱤᱢᱚᱱ ᱦᱮᱢᱵᱨᱚᱢ ᱫᱷᱳᱠᱟᱭ ᱮᱢᱟᱣ ᱠᱟᱫᱮᱭᱟ᱾ ᱦᱮᱸ ᱜᱟᱛᱮ, ᱡᱮ ᱱᱩᱭ ᱠᱩᱲᱤ ᱜᱤᱫᱽᱨᱟᱹ ᱡᱮ ᱵᱚᱞᱮ ᱥᱟᱹᱨᱤ ᱜᱮ ᱫᱷᱳᱠᱟᱭ ᱧᱟᱢ ᱠᱟᱜᱼᱟ ᱥᱮ ᱵᱟᱭ ᱧᱟᱢ ᱠᱟᱜᱼᱟ, ᱡᱟᱦᱟᱸ ᱞᱮᱠᱟ ᱩᱱᱤ ᱠᱩᱲᱤ ᱜᱤᱫᱽᱨᱟᱹ ᱞᱟᱹᱭ ᱦᱚᱪᱚᱭᱮᱫᱟ, ᱡᱟᱦᱟᱸ ᱞᱮᱠᱟ ᱩᱱᱤ ᱢᱟᱹᱭ ᱵᱤᱴᱤ ᱞᱟᱹᱭ ᱦᱚᱪᱚᱭᱮᱫᱟ ᱡᱮ ᱵᱟᱝᱢᱟ ᱠᱟᱛᱷᱟᱭ ᱞᱤᱢᱚᱱ ᱦᱮᱢᱵᱨᱚᱢ ᱫᱷᱳᱠᱟᱭ ᱮᱢᱟᱣ ᱠᱟᱫᱮᱭᱟ ᱫᱩᱞᱟᱹᱲ ᱨᱮ᱾ ᱦᱮᱸ ᱜᱟᱛᱮ ᱠᱚ, ᱱᱚᱣᱟ ᱜᱮ ᱯᱷᱩᱞ ᱰᱤᱴᱮᱞᱥ ᱵᱟᱵᱮᱱ ᱵᱟᱲᱟᱭ ᱦᱚᱪᱚ ᱵᱚᱱᱟ, ᱥᱟᱹᱨᱤ ᱪᱮᱫ ᱠᱟᱱᱟ ᱱᱟᱥᱮ ᱪᱮᱫ ᱠᱟᱱᱟ, ᱱᱚᱣᱟ ᱵᱷᱤᱰᱤᱭᱳ ᱨᱮᱵᱚᱱ ᱵᱩᱡᱷᱟᱹᱣ ᱧᱟᱢ ᱫᱟᱲᱮᱭᱟᱜᱼᱟ᱾ ᱵᱟᱱᱟ ᱦᱚᱲ ᱛᱮᱱ ᱛᱟᱵᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱡᱚᱲᱟᱜ ᱛᱟᱵᱚᱱ ᱯᱮ᱾ ᱪᱚᱞᱚ ᱛᱟᱦᱚᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ ᱟᱨ ᱡᱮᱭᱥᱮ ᱤᱧ ᱞᱟᱹᱭᱟᱫ ᱯᱮ ᱛᱟᱦᱮᱱᱟ ᱡᱮ ᱦᱚᱞᱟᱱᱟᱜ ᱵᱷᱤᱰᱤᱭᱳ ᱨᱮ ᱡᱮ ᱱᱚᱝᱠᱟᱧ ᱞᱟᱹᱭᱟᱫ ᱯᱮ ᱛᱟᱦᱮᱱᱟ ᱡᱮ ᱵᱚᱞᱮ ᱱᱩᱭ ᱵᱤᱴᱤ ᱜᱤᱫᱽᱨᱟᱹ ᱡᱟᱦᱟᱸ ᱥᱟᱭᱤᱰ ᱱᱚᱣᱟ ᱞᱮᱸᱜᱟ ᱱᱟᱠᱷᱟ ᱨᱮᱯᱮ ᱧᱮᱞ ᱧᱟᱢᱮ ᱠᱟᱱᱟ, ᱱᱩᱭ ᱵᱤᱴᱤ ᱜᱤᱫᱽᱨᱟᱹᱣᱟᱜ ᱠᱟᱛᱷᱟᱧ ᱞᱟᱹᱭᱟᱫ ᱯᱮ ᱛᱟᱦᱮᱱᱟ, ᱵᱟᱝᱢᱟ ᱱᱚᱝᱠᱟ ᱜᱮ ᱵᱟᱲᱟᱭ ᱞᱮᱱᱟ ᱡᱮ ᱵᱚᱞᱮ ᱞᱤᱢᱚᱱ ᱦᱮᱢᱵᱨᱚᱢ ᱵᱟᱝᱢᱟ ᱠᱟᱛᱷᱟᱭ ᱫᱷᱳᱠᱟᱭ ᱮᱢᱟᱣ ᱠᱟᱫᱮᱭᱟ᱾ ᱱᱩᱭ ᱢᱚᱛᱚᱡ ᱫᱚ ᱵᱟᱝᱟ, ᱟᱨ ᱥᱟᱶᱛᱮ ᱱᱚᱝᱠᱟ ᱵᱟᱲᱟᱭᱚᱜ ᱠᱟᱱᱟ ᱟᱭᱢᱟ ᱟᱭᱢᱟ ᱵᱤᱴᱤ ᱜᱤᱫᱽᱨᱟᱹ ᱛᱟᱠᱚ, ᱱᱚᱝᱠᱟ ᱢᱟᱹᱭ ᱜᱤᱫᱽᱨᱟᱹ ᱛᱟᱠᱚ ᱫᱷᱳᱠᱟᱭ ᱮᱢᱟᱣ ᱠᱟᱫ ᱠᱚᱣᱟ, ᱱᱚᱝᱠᱟ ᱵᱟᱲᱟᱭᱚᱜ ᱠᱟᱱᱟ᱾ ᱡᱟᱦᱟᱸ ᱫᱚ ᱚᱱᱟ ᱟᱭᱟᱜ ᱢᱚᱪᱟ ᱛᱮᱜᱮ ᱯᱮ ᱟᱸᱡᱚᱢ ᱠᱟᱜᱼᱟ, ᱦᱚᱞᱟᱱᱟᱜ ᱵᱷᱤᱰᱤᱭᱳ ᱨᱮᱜᱮ ᱯᱮ ᱟᱸᱡᱚᱢ ᱠᱟᱜᱼᱟ᱾ ᱱᱤᱭᱟᱹ ᱵᱷᱤᱰᱤᱭᱳ ᱨᱮᱫᱚ ᱵᱟᱹᱧ ᱩᱫᱩᱜ ᱫᱟᱲᱮᱭᱟᱯᱮᱭᱟ, ᱠᱟᱨᱚᱱ ᱪᱮᱫᱟᱜ ᱥᱮ ᱤᱧᱟᱹᱜ ᱥᱚᱢᱚᱭ ᱵᱟᱹᱱᱩᱜ ᱟᱹᱱᱤᱡ᱾ ᱱᱤᱛᱚᱝ ᱡᱟᱦᱟᱸ ᱛᱤᱱᱟᱹᱜ ᱤᱧ ᱞᱟᱹᱭ ᱯᱮᱭᱟ ᱟᱹᱰᱤ ᱤᱢᱯᱚᱨᱴᱮᱱᱴ ᱤᱢᱯᱚᱨᱴᱮᱱᱴ ᱠᱟᱛᱷᱟ ᱠᱟᱱᱟ, ᱱᱟᱦᱟᱜ ᱟᱸᱡᱚᱢ ᱛᱟᱵᱚᱱ ᱯᱮ, ᱢᱩᱪᱟᱹᱫ ᱫᱷᱟᱹᱨᱤᱡ ᱯᱮ ᱧᱮᱞ ᱛᱟᱵᱚᱱᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ, ᱴᱷᱤᱠ ᱜᱮᱭᱟ? ᱛᱚ ᱤᱧ ᱫᱚ ᱱᱚᱣᱟ ᱜᱤᱧ ᱢᱮᱱᱟ ᱜᱟᱛᱮ ᱠᱚ, ᱡᱮ ᱵᱚᱞᱮ ᱟᱵᱚ ᱱᱤᱭᱟᱹ ᱞᱟᱦᱟ ᱨᱮᱵᱚᱱ ᱧᱮᱞ ᱠᱟᱜ ᱪᱮᱫ, ᱟᱵᱚ ᱱᱤᱭᱟᱹ ᱞᱟᱦᱟ ᱨᱮ ᱡᱮ ᱵᱚᱞᱮ ᱠᱤᱪᱷᱩ ᱫᱤᱱ ᱢᱟᱲᱟᱝ ᱨᱮ ᱡᱮ ᱡᱷᱟᱲᱠᱷᱚᱸᱰ ᱯᱚᱱᱚᱛ ᱨᱮᱱ ᱱᱟᱦᱟᱜ ᱢᱤᱫᱴᱮᱡ ᱥᱟᱞᱤᱱᱤ ᱴᱩᱰᱩ ᱧᱩᱛᱩᱢᱟᱱ ᱢᱤᱫᱴᱮᱡ ᱢᱟᱹᱭ ᱜᱤᱫᱽᱨᱟᱹ ᱥᱮ ᱵᱤᱴᱤ ᱜᱤᱫᱽᱨᱟᱹ ᱵᱚᱱ ᱢᱮᱱ ᱫᱟᱲᱮᱭᱟᱜᱼᱟ, ᱱᱟᱦᱟᱜ ᱱᱚᱝᱠᱟ ᱥᱳᱥᱟᱞ ᱢᱤᱰᱤᱭᱟ ᱨᱮ ᱦᱮᱡ ᱠᱟᱛᱮ ᱞᱟᱹᱭ ᱞᱮᱫᱟ ᱡᱮ ᱵᱟᱝᱢᱟ ᱠᱟᱛᱷᱟ ᱱᱚᱝᱠᱟ ᱜᱮ ᱟᱡ ᱨᱮᱱ ᱜᱟᱛᱮ ᱠᱩᱲᱤ ᱜᱮ ᱱᱟᱦᱟᱜ ᱫᱚᱦᱚ ᱦᱚᱪᱚᱭᱮᱫᱮ ᱠᱟᱱᱟ, ᱱᱚᱝᱠᱟ ᱢᱤᱫᱴᱮᱡ ᱠᱮᱥ ᱜᱷᱚᱴᱟᱣ ᱞᱮᱱᱟ᱾ ᱟᱯᱮ ᱯᱮ ᱵᱟᱲᱟᱭ ᱜᱮᱭᱟ ᱱᱚᱣᱟ ᱠᱟᱛᱷᱟ, ᱴᱷᱤᱠ ᱜᱮᱭᱟ? ᱟᱨ ᱚᱱᱟ ᱵᱷᱤᱰᱤᱭᱳ ᱦᱚᱸ ᱤᱧᱟᱹᱜ ᱪᱮᱱᱮᱞ ᱨᱮ ᱯᱮ ᱧᱮᱞ ᱞᱮᱫᱟ ᱟᱨ ᱥᱮᱵᱤᱱ ᱵᱟᱲᱟᱭ ᱦᱚᱪᱚ ᱞᱮᱫ ᱯᱮᱭᱟ, ᱴᱷᱤᱠ ᱜᱮᱭᱟ? ᱛᱚ ᱭᱟᱨ ᱜᱟᱛᱮ ᱠᱚ, ᱚᱱᱟᱜᱤᱧ ᱢᱮᱱᱟ ᱡᱮ ᱩᱱᱨᱮ ᱡᱮ ᱚᱱᱟ ᱠᱮᱥ ᱨᱮ ᱯᱟᱹᱦᱤᱞ ᱨᱮ ᱥᱟᱞᱚᱱᱤ ᱴᱩᱰᱩ ᱜᱮ ᱱᱟᱦᱟᱜ ᱥᱳᱥᱟᱞ ᱢᱤᱰᱤᱭᱟ ᱨᱮ ᱞᱟᱹᱭ ᱥᱟᱰᱮ ᱞᱮᱫᱟ᱾ ᱟᱨ ᱢᱩᱪᱟᱹᱫ ᱨᱮ ᱪᱮᱫ ᱜᱷᱟᱴᱟᱣ ᱠᱟᱛᱮ ᱧᱟᱢ ᱮᱱᱟ? ᱢᱩᱪᱟᱹᱫ ᱨᱮ ᱥᱟᱞᱟ ᱜᱚᱴᱟ ᱠᱟᱛᱮ ᱪᱮᱫ ᱧᱟᱢ ᱮᱱᱟ? ᱡᱮ ᱱᱚᱣᱟ ᱜᱮ ᱡᱮ ᱵᱚᱞᱮ ᱥᱟᱞᱤᱱᱤ ᱴᱩᱰᱩ ᱜᱮ ᱜᱟᱞᱟᱛ ᱜᱮᱭᱟ, ᱱᱚᱣᱟ ᱠᱟᱛᱷᱟ ᱠᱤᱱᱛᱩ ᱥᱟᱵᱤᱛ ᱞᱮᱱᱟ, ᱴᱷᱤᱠ ᱜᱮᱭᱟ? ᱥᱟᱵᱤᱛ ᱞᱮᱱᱟ᱾ ᱚᱱᱟᱛᱤᱧ ᱢᱮᱱᱟ ᱜᱟᱛᱮ ᱠᱚ, ᱡᱮ ᱵᱚᱞᱮ ᱠᱩᱲᱤ ᱜᱤᱫᱽᱨᱟᱹ ᱥᱳᱥᱟᱞ ᱢᱤᱰᱤᱭᱟ ᱨᱮᱠᱚ ᱦᱤᱡᱩᱜ ᱠᱟᱱᱟ ᱟᱨ ᱱᱚᱝᱠᱟ ᱟᱹᱣᱲᱤ ᱥᱟᱹᱣᱲᱤ ᱟᱞᱛᱩ ᱯᱷᱟᱞᱛᱩ ᱠᱟᱛᱷᱟ ᱠᱚ ᱞᱟᱹᱭ ᱦᱚᱴᱚ ᱠᱟᱜ ᱠᱟᱱᱟ᱾ ᱡᱮ ᱟᱵᱚ ᱵᱚᱱ ᱵᱟᱲᱟᱭ ᱜᱮᱭᱟ ᱡᱮ ᱞᱤᱢᱚᱱ ᱦᱮᱢᱵᱨᱚᱢ ᱫᱚ ᱚᱠᱚᱭ ᱠᱟᱱᱟ᱾ ᱞᱤᱢᱚᱱ ᱦᱮᱢᱵᱨᱚᱢ ᱫᱚ ᱢᱤᱫᱴᱮᱡ ᱥᱟᱱᱛᱟᱞᱤ ᱤᱱᱰᱟᱥᱴᱨᱤ ᱨᱮᱱ ᱦᱤᱨᱳ ᱠᱟᱱᱟᱭ, ᱟᱵᱚ ᱵᱚᱱ ᱵᱟᱲᱟᱭ ᱜᱮᱭᱟ, ᱦᱮᱸ ᱥᱮ ᱵᱟᱝ? ᱛᱚᱵᱮ ᱩᱱᱤ ᱥᱟᱱᱛᱟᱞᱤ ᱦᱤᱨᱳ, ᱩᱱᱤ ᱡᱟᱦᱟᱸᱭ ᱞᱤᱢᱚᱱ ᱦᱮᱢᱵᱨᱚᱢ, ᱞᱤᱢᱚᱱ ᱦᱮᱢᱵᱨᱚᱢ ᱫᱚ ᱡᱮ ᱵᱚᱞᱮ ᱢᱤᱫ ᱫᱚᱢ ᱨᱮᱫᱚ ᱱᱟᱦᱟᱜ ᱵᱟᱭ ᱞᱟᱹᱴᱩ ᱠᱟᱱᱟ᱾ ᱠᱟᱛᱷᱟ ᱯᱮ ᱵᱩᱡᱷᱟᱹᱣ ᱫᱟ? ᱢᱤᱫ ᱫᱚᱢ ᱨᱮᱫᱚ ᱱᱟᱦᱟᱜ ᱵᱟᱭ ᱞᱟᱹᱴᱩ ᱠᱟᱱᱟ, ᱩᱱᱤ ᱫᱚ ᱵᱟᱹᱭ ᱵᱟᱹᱭ ᱛᱮᱜᱮ ᱛᱷᱚᱲᱟ ᱛᱷᱚᱲᱟ ᱛᱮᱜᱮ ᱞᱟᱹᱴᱩ ᱠᱟᱱᱟ ᱟᱨ ᱟᱹᱰᱤ ᱢᱮᱦᱱᱚᱛ ᱠᱟᱛᱮ ᱜᱮ ᱞᱟᱹᱴᱩ ᱠᱟᱱᱟ᱾ ᱢᱮᱱᱠᱷᱟᱱ ᱜᱟᱛᱮ ᱠᱚ, ᱱᱚᱝᱠᱟ ᱦᱚᱸ ᱦᱩᱭ ᱫᱟᱲᱮᱭᱟᱜᱼᱟ ᱡᱮ ᱵᱚᱞᱮ ᱩᱱᱤ ᱞᱟᱛᱟᱨ ᱥᱮᱫ ᱧᱩᱨᱩᱭ ᱞᱟᱹᱜᱤᱫ ᱛᱮ ᱱᱟᱦᱟᱜ ᱩᱱᱤ ᱠᱩᱲᱤ ᱜᱤᱫᱽᱨᱟᱹ ᱛᱚ ᱵᱟᱭ ᱪᱮᱥᱴᱟᱭᱮᱫᱟ, ᱤᱧ ᱫᱚ ᱱᱚᱣᱟᱧ ᱢᱮᱱᱫᱟ᱾ ᱠᱟᱨᱚᱱ ᱪᱮᱫᱟᱜ ᱱᱤᱭᱟᱹ ᱞᱟᱦᱟᱨᱮ ᱟᱵᱚ ᱵᱚᱱ ᱧᱮᱞ ᱪᱩᱠᱟᱹᱣ ᱠᱟᱜᱼᱟ ᱱᱤᱭᱟᱹ ᱠᱟᱱᱰᱚ᱾ ᱠᱟᱨᱚᱱ ᱪᱮᱫᱟᱜ ᱥᱟᱞᱚᱱᱤ ᱴᱩᱰᱩ ᱡᱮᱭᱥᱮ ᱩᱱᱤ ᱯᱟᱹᱦᱤᱞ ᱨᱮ ᱟᱡ ᱜᱮ ᱥᱳᱥᱟᱞ ᱢᱤᱰᱤᱭᱟ ᱨᱮ ᱦᱮᱡ ᱞᱮᱱᱟ ᱟᱨ ᱢᱩᱪᱟᱹᱫ ᱨᱮ ᱥᱟᱞᱟ ᱜᱚᱴᱟ ᱠᱟᱛᱮ ᱧᱟᱢ ᱮᱱᱟ ᱟᱡ ᱜᱮ ᱜᱟᱞᱟᱛ ᱜᱮᱭᱟ ᱟᱨ ᱟᱡ ᱜᱮ ᱱᱚᱝᱠᱟ ᱡᱚᱵᱚᱨᱡᱚᱥᱛᱤ ᱠᱚᱨᱟᱣ ᱮ ᱢᱮᱛᱟᱭ ᱠᱟᱱ ᱛᱟᱦᱮᱱᱟ᱾ ᱟᱯᱮ ᱯᱮ ᱧᱮᱞ ᱞᱮᱫ ᱜᱮᱭᱟ ᱱᱚᱣᱟ ᱦᱚᱸ᱾ ᱴᱷᱤᱠ ᱱᱚᱝᱠᱟ ᱜᱮ ᱵᱩᱡᱷᱟᱹᱜ ᱠᱟᱱᱟ ᱡᱮ ᱥᱳᱥᱟᱞ ᱢᱤᱰᱤᱭᱟ ᱨᱮ ᱞᱤᱢᱚᱱ ᱦᱮᱢᱵᱨᱚᱢ ᱧᱩᱛᱩᱢ ᱛᱮ ᱱᱩᱭ ᱢᱟᱹᱭ ᱵᱤᱴᱤ ᱡᱟᱦᱟᱸᱭ ᱠᱩᱲᱤ ᱜᱤᱫᱽᱨᱟᱹ ᱡᱮ ᱱᱚᱝᱠᱟᱭ ᱢᱮᱱᱫᱟ ᱡᱮ ᱵᱟᱝᱢᱟ ᱠᱟᱛᱷᱟᱭ ᱫᱩᱞᱟᱹᱲ ᱨᱮ ᱫᱷᱳᱠᱟᱭ ᱮᱢᱟᱣ ᱠᱟᱫᱮᱭᱟ᱾ ᱛᱚ ᱤᱧ ᱫᱚ ᱟᱹᱰᱤ ᱜᱟᱱ ᱵᱤᱥᱥᱟᱹᱥ ᱫᱚ ᱵᱟᱹᱧ ᱟᱹᱭᱠᱟᱹᱣ ᱦᱟᱛᱟᱲ ᱫᱟ, ᱡᱟᱵ ᱛᱟᱠ ᱱᱩᱭᱟᱜ ᱯᱨᱩᱯᱷ ᱵᱟᱝ ᱦᱤᱡᱩᱜᱼᱟ, ᱡᱟᱵ ᱛᱟᱠ ᱱᱩᱭᱟᱜ ᱥᱟᱹᱵᱩᱛ ᱵᱟᱝ ᱦᱤᱡᱩᱜᱼᱟ᱾ ᱠᱟᱨᱚᱱ ᱟᱯᱮ ᱯᱮ ᱵᱟᱲᱟᱭ ᱜᱮᱭᱟ ᱞᱤᱢᱚᱱ ᱦᱮᱢᱵᱨᱚᱢ ᱫᱚ ᱢᱤᱫᱴᱮᱡ ᱱᱟᱢᱤ ᱫᱟᱢᱤ ᱥᱴᱟᱨ ᱠᱟᱱᱟᱭ, ᱦᱮᱸ ᱥᱮ ᱵᱟᱝ? ᱥᱟᱱᱛᱟᱞ ᱥᱚᱢᱟᱡᱽ ᱨᱮᱱ, ᱥᱟᱱᱛᱟᱞ ᱯᱟᱨᱜᱟᱱᱟ ᱨᱮᱱ ᱢᱤᱫᱴᱮᱡ ᱱᱟᱢᱤ ᱫᱟᱢᱤ ᱥᱴᱟᱨ ᱠᱟᱱᱟᱭ᱾ ᱟᱵᱟᱨ ᱥᱴᱟᱨ ᱦᱩᱭ ᱠᱟᱛᱮ ᱱᱤᱱᱟᱹᱜ ᱜᱟᱱ ᱚᱯᱚᱢᱟᱱ ᱵᱚᱫᱱᱟᱢ ᱦᱩᱭᱩᱜᱼᱟ ᱵᱮᱜᱚᱨ ᱥᱟᱹᱵᱩᱛ ᱛᱮ᱾ ᱥᱟᱹᱵᱩᱛ ᱵᱮᱜᱚᱨ ᱫᱚ ᱡᱟᱦᱟᱸᱭ ᱜᱮ ᱫᱳᱥᱤ ᱫᱚ ᱵᱟᱝᱵᱚᱱ ᱢᱮᱱ ᱫᱟᱲᱮᱭᱟᱠᱚᱣᱟ, ᱦᱮᱸ ᱥᱮ ᱵᱟᱝ? ᱥᱟᱹᱵᱩᱛ ᱵᱮᱜᱚᱨ ᱫᱚ ᱫᱳᱥᱤ ᱫᱚ ᱵᱟᱝᱵᱚᱱ ᱢᱮᱱ ᱫᱟᱲᱮᱭᱟᱠᱚᱣᱟ᱾ ᱥᱟᱹᱵᱩᱛ ᱧᱟᱢᱚᱜᱚᱜᱼᱟ, ᱥᱟᱹᱵᱩᱛ ᱮ ᱯᱮᱥᱟ, ᱟᱨ ᱡᱟᱦᱟᱱᱟᱜ ᱥᱟᱹᱵᱩᱛ ᱞᱮᱠᱟᱛᱮ ᱫᱮᱠᱷᱟᱣ ᱟᱵᱚᱱᱟ, ᱛᱚᱵᱮ ᱟᱹᱱᱤᱡ ᱜᱮ ᱟᱵᱚ ᱵᱚᱱ ᱯᱟᱹᱛᱭᱟᱹᱜᱼᱟ ᱥᱟᱹᱨᱤᱜᱮ ᱞᱤᱢᱚᱱ ᱦᱮᱢᱵᱨᱚᱢ ᱥᱟᱶᱛᱮ ᱜᱟᱛᱮ ᱛᱟᱦᱮᱸ ᱠᱟᱱᱟ ᱥᱮ ᱫᱩᱞᱟᱹᱲ ᱮ ᱛᱟᱦᱮᱸ ᱠᱟᱱᱟ ᱥᱮ ᱱᱚᱝᱠᱟ ᱫᱷᱳᱠᱟᱭ ᱧᱟᱢ ᱠᱟᱜᱼᱟ, ᱦᱮᱸ ᱥᱮ ᱵᱟᱝ? ᱛᱚ ᱚᱱᱟᱜᱤᱧ ᱢᱮᱱᱟ, ᱱᱩᱭ ᱡᱟᱦᱟᱸ ᱵᱤᱴᱤ ᱜᱤᱫᱽᱨᱟᱹ, ᱧᱩᱛᱩᱢ ᱫᱚ ᱵᱟᱹᱧ ᱵᱩᱡᱷᱟᱹᱣ ᱠᱟᱜᱼᱟ ᱱᱟᱦᱟᱜ ᱤᱱᱟᱹᱜ ᱜᱟᱱ ᱫᱚ, ᱱᱟᱦᱟᱜ ᱱᱩᱭ ᱵᱤᱴᱤ ᱜᱤᱫᱽᱨᱟᱹ ᱡᱟᱦᱟᱸ ᱵᱚᱱ ᱧᱮᱞ ᱟᱠᱟᱫᱮᱭᱟ ᱦᱚᱞᱟᱱᱟᱜ ᱵᱷᱤᱰᱤᱭᱳ ᱨᱮ, ᱤᱧᱟᱹᱜ ᱵᱷᱤᱰᱤᱭᱳ ᱨᱮᱜᱮ ᱥᱮ ᱯᱷᱳᱴᱳ ᱨᱮᱦᱚᱸ ᱵᱚᱱ ᱧᱮᱞᱮ ᱠᱟᱱᱟ ᱱᱚᱣᱟ ᱵᱷᱤᱰᱤᱭᱳ ᱨᱮ, ᱡᱟᱦᱟᱸ ᱱᱩᱭ ᱵᱤᱴᱤ ᱜᱤᱫᱽᱨᱟᱹ ᱡᱮ ᱥᱟᱹᱨᱤᱜᱮ ᱱᱚᱣᱟ ᱠᱟᱛᱷᱟᱭ ᱞᱟᱹᱭᱮᱫ ᱠᱟᱱ ᱠᱷᱟᱡ ᱡᱮ ᱞᱤᱢᱚᱱ ᱦᱮᱢᱵᱨᱚᱢ ᱫᱷᱳᱠᱟᱭ ᱮᱢᱟᱣ ᱠᱟᱫᱮᱭᱟ, ᱛᱟᱦᱚᱞᱮ ᱠᱷᱟᱡ ᱫᱚ ᱱᱩᱭ ᱞᱤᱢᱚᱱ ᱦᱮᱢᱵᱨᱚᱢ ᱵᱟᱨᱮᱛᱮ ᱡᱟᱦᱟᱱᱟᱜ ᱥᱟᱹᱵᱩᱛ ᱡᱮᱱᱚ ᱟᱹᱜᱩᱭ, ᱡᱮ ᱵᱚᱞᱮ ᱞᱤᱢᱚᱱ ᱦᱮᱢᱵᱨᱚᱢ ᱥᱟᱶᱛᱮ ᱡᱮ ᱱᱚᱝᱠᱟ ᱩᱱᱤ ᱥᱟᱶᱛᱮ ᱟᱠᱚ ᱚᱲᱟᱜ ᱨᱮ ᱪᱟᱞᱟᱣ ᱠᱟᱛᱮ ᱯᱷᱳᱴᱳ ᱥᱮ ᱱᱚᱝᱠᱟ ᱞᱟᱭᱤᱵᱷ ᱵᱷᱤᱰᱤᱭᱳ ᱠᱚᱞᱤᱝ ᱛᱮ ᱠᱟᱛᱷᱟ, ᱢᱟᱱᱮ ᱮᱢᱚᱱ ᱥᱟᱹᱵᱩᱛ ᱫᱮᱠᱷᱟᱣ ᱢᱮ ᱥᱳᱥᱟᱞ ᱢᱤᱰᱤᱭᱟ ᱨᱮᱱ ᱦᱚᱲ ᱡᱟᱛᱮ ᱠᱚ ᱯᱟᱹᱛᱭᱟᱹᱜ᱾ ᱥᱮ ᱥᱟᱹᱨᱤᱜᱮ ᱛᱟᱦᱚᱞᱮ ᱠᱷᱟᱡ ᱠᱚ ᱯᱟᱹᱛᱭᱟᱹᱜᱼᱟ ᱡᱮ ᱞᱤᱢᱚᱱ ᱦᱮᱢᱵᱨᱚᱢ ᱟᱢ ᱫᱷᱳᱠᱟᱭ ᱮᱢᱟᱣ ᱟᱠᱟᱫ ᱢᱮᱭᱟ, ᱥᱮ ᱟᱭᱢᱟ ᱟᱭᱢᱟ ᱠᱩᱲᱤ ᱜᱤᱫᱽᱨᱟᱹ ᱫᱷᱳᱠᱟᱭ ᱮᱢᱟᱣ ᱟᱠᱟᱫ ᱠᱚᱣᱟ᱾ ᱢᱤᱫᱴᱮᱡ ᱞᱟᱹᱭ ᱪᱟᱞ ᱠᱟᱛᱷᱟ ᱫᱚ ᱟᱹᱰᱤ ᱢᱟᱨᱟᱝ ᱵᱟᱹᱲᱤᱡ ᱠᱟᱛᱷᱟ ᱠᱟᱱᱟ, ᱡᱮ ᱞᱟᱹᱭ ᱪᱟᱞ ᱠᱟᱛᱷᱟ ᱛᱮ ᱢᱤᱫᱴᱮᱡ ᱟᱹᱰᱤ ᱢᱟᱨᱟᱝ ᱡᱤᱱᱤᱥ ᱦᱚᱸ ᱵᱟᱹᱲᱤᱡ ᱦᱩᱭ ᱫᱟᱲᱮᱭᱟᱜᱼᱟ᱾ ᱟᱯᱮ ᱵᱟᱲᱟᱭ ᱜᱮᱭᱟ ᱥᱴᱟᱨ ᱠᱟᱱᱟᱭ ᱞᱤᱢᱚᱱ ᱦᱮᱢᱵᱨᱚᱢ ᱫᱚ, ᱛᱮᱦᱮᱧ ᱩᱱᱤᱭᱟᱜ ᱵᱟᱨᱮᱛᱮ ᱡᱟᱦᱟᱸᱭ ᱠᱩᱲᱤ ᱜᱤᱫᱽᱨᱟᱹ ᱱᱚᱝᱠᱟ ᱵᱟᱹᱲᱤᱡ ᱠᱟᱛᱷᱟ ᱠᱚ ᱨᱚᱲᱟ, ᱟᱨ ᱢᱤᱫᱴᱮᱡ ᱵᱟᱹᱲᱤᱡ ᱠᱟᱛᱷᱟ ᱛᱮ ᱟᱯᱮ ᱵᱟᱲᱟᱭ ᱜᱮᱭᱟ ᱪᱮᱫ ᱠᱚ ᱠᱷᱚᱛᱤ ᱦᱩᱭ ᱫᱟᱲᱮᱭᱟᱜᱼᱟ᱾ ᱛᱚ ᱚᱱᱟᱛᱤᱧ ᱢᱮᱱᱟ ᱡᱮ ᱞᱤᱢᱚᱱ ᱦᱮᱢᱵᱨᱚᱢ ᱡᱟᱦᱟᱸᱭ ᱠᱟᱱᱟᱭ, ᱛᱚ ᱤᱧ ᱫᱚᱧ ᱢᱮᱱᱟ ᱱᱩᱭ ᱫᱚ ᱫᱳᱥᱤ ᱫᱚ ᱵᱟᱵᱚᱱ ᱵᱮᱱᱟᱣ ᱦᱟᱛᱟᱲᱮᱭᱟ᱾ ᱠᱟᱨᱚᱱ ᱪᱮᱫᱟᱜ ᱥᱮ ᱥᱟᱹᱵᱩᱛ ᱡᱟᱵ ᱛᱟᱠ ᱵᱟᱵᱚᱱ ᱧᱟᱢᱟ, ᱴᱷᱚᱥ ᱥᱟᱹᱵᱩᱛ ᱡᱟᱵ ᱛᱟᱠ ᱵᱟᱵᱚᱱ ᱧᱟᱢᱟ, ᱛᱟᱵ ᱛᱟᱠ ᱫᱚ ᱞᱤᱢᱚᱱ ᱦᱮᱢᱵᱨᱚᱢ ᱫᱚ ᱫᱳᱥᱤ ᱫᱚ ᱵᱟᱝᱵᱚᱱ ᱢᱮᱱ ᱫᱟᱲᱮᱭᱟᱭᱟ, ᱦᱮᱸ ᱥᱮ ᱵᱟᱝ? ᱥᱮ ᱪᱮᱫ ᱯᱮ ᱢᱮᱱᱫᱟ? ᱡᱩᱫᱤ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ, ᱨᱟᱭ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ᱾ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱮ ᱢᱩᱪᱟᱹᱫ ᱫᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾